আমার ইয়ে লাইভ ভিডিও চলছে। চলেছে। ইউটিউব। দেখো, ᱟᱞᱮ ᱫᱮᱠᱷᱚ᱾ ᱫᱟᱠᱟ ᱞᱮ ᱪᱚᱸᱫᱟ ᱰᱤᱭᱚᱨ ᱥᱟᱸᱜᱟᱛ, ᱰᱤᱭᱚᱨ ᱥᱟᱸᱜᱟᱛ ᱨᱮ ᱫᱮᱠᱷᱚ᱾ ᱫᱮᱠ, ᱮᱵᱮ ᱞᱟᱭᱤᱵᱷ ᱚᱪᱷᱩ᱾ ᱞᱟᱭᱤᱵᱷ ᱨᱮ ᱢᱮᱱᱟᱢ, ᱢᱮᱛᱟᱭ ᱢᱮ, ᱢᱮᱛᱟᱭ ᱢᱮ᱾ ᱞᱟᱭᱤᱵᱷ ᱨᱮ ᱚᱪᱷᱩ, ᱮᱵᱮ ᱫᱮᱠᱷᱚ ᱫᱮᱠ ᱛᱚ᱾ ᱢᱮᱛᱟᱭ ᱢᱮ᱾ ᱫᱟᱠᱟ ᱞᱮ ᱪᱚᱸᱫᱟ ᱟᱠᱟᱫ ᱪᱩᱞᱦᱟᱹ, ᱟᱞᱮ ᱥᱮᱫ ᱫᱚ ᱥᱚᱠᱛᱚ ᱨᱮᱭᱟᱲ ᱠᱟᱱᱟ᱾ ᱥᱩᱱᱩᱪᱷᱩ ᱛᱚ? ᱧᱮᱞ ᱢᱮ, ᱧᱮᱞ ᱢᱮ, ᱰᱤᱭᱚᱨ ᱥᱟᱸᱜᱟᱛ ᱢᱮᱛᱟᱭ ᱢᱮ, ᱯᱟᱱᱛᱮ ᱢᱮ᱾ ᱢᱟᱥᱮ ᱵᱤᱡᱩ ᱯᱟᱱᱛᱮ ᱢᱮ᱾ ᱵᱟᱝ, ᱱᱩᱭ ᱴᱷᱮᱱ ᱫᱚ ᱢᱮᱱᱟᱜᱼᱟ ᱪᱮ ᱵᱟᱝ? ᱯᱟᱱᱛᱮ ᱢᱮᱭᱟ᱾ ᱫᱟ ᱯᱷᱳᱱ ᱫᱚ ᱥᱮ᱾ ହଁ। ଛାଡ଼ିଛୁ ଆମର ଭାଇ ଛାଡ଼ିଛି। ବହୁତ କିଛି। ବହୁତ କିଛି। ଏଇଟା ଆମରଟାରେ ଆସିଲା ᱦᱚᱯᱚᱱ᱾ ᱮᱴᱟ ᱟᱥᱞᱟ᱾ ᱦᱮᱡ ᱮᱱᱟ ᱪᱮ? ᱦᱮᱡ ᱮᱱᱟ ᱱᱚᱜᱼᱚᱭ᱾ ᱦᱮᱸ᱾ ᱰᱤᱭᱚᱨ ᱥᱟᱸᱜᱟᱛ᱾ ᱪᱮᱫ ᱞᱮᱠᱟ? ᱱᱤᱛᱚᱜ ᱞᱟᱭᱤᱵᱷ ᱨᱮ ᱢᱮᱱᱟᱜ ᱞᱮᱭᱟ, ᱞᱟᱭᱤᱵᱷ᱾ ᱞᱟᱭᱤᱵᱷ ᱥᱟᱹᱜᱟᱹᱭ ᱠᱨᱤᱭᱮᱥᱚᱱ ᱥᱮᱴ ᱨᱮ᱾ ᱫᱚ ᱱᱚᱰᱮ ᱫᱚ᱾ ᱦᱚᱸ, ᱞᱟᱭᱤᱠ ᱢᱮ, ᱞᱟᱭᱤᱠ ᱢᱮ᱾ ᱟᱨ ᱫᱟᱠᱟ ᱞᱮ ᱪᱚᱸᱫᱟ ᱟᱠᱟᱜᱼᱟ, ᱱᱚᱜᱼᱚᱭ ᱛᱚᱨᱟ ᱫᱟᱠᱟ ᱰᱮᱠᱪᱤ ᱛᱟᱞᱮ᱾ ᱥᱚᱠᱛᱚ ᱨᱮᱭᱟᱲ ᱠᱟᱱᱟ᱾ ᱯᱩᱨᱟᱹ ᱫᱮᱠᱷᱟ ᱡᱟᱣᱪᱷᱤ᱾ ᱚᱠᱟᱨᱮ ᱵᱤᱡᱩ ᱚᱠᱟᱭᱮᱱᱟ? ᱵᱤᱡᱩ ᱵᱟᱭ ᱫᱷᱚᱨᱟᱜ ᱠᱟᱱᱟ? ᱵᱤᱡᱩ ᱫᱷᱚᱨᱟᱣ ᱦᱚᱪᱚᱭ ᱢᱮ᱾ ᱦᱳᱭ, ᱱᱤᱛ ᱵᱤᱡᱩ ᱫᱮᱠᱷᱟ ᱡᱟᱣᱪᱷᱤ᱾ ᱟᱹᱰᱤ ᱫᱤᱱ᱾ ᱧᱟᱢ ᱠᱮᱜᱼᱟᱭ᱾ ᱚᱱᱟ ᱵᱟᱭ ᱜᱟᱱᱚᱜ ᱠᱟᱱᱟ᱾ ᱟᱨ ᱵᱩᱰᱷᱤ ᱠᱚ ᱨᱤᱪ ᱞᱟᱜ᱾ ᱟᱨ ᱥᱟᱱᱛᱟᱲ ᱱᱤᱭᱟᱹ ᱠᱟᱛᱷᱟ ᱠᱚ ᱞᱟᱹᱭᱟ᱾ ᱩᱠᱩᱨᱤᱡ ᱚᱠᱟᱭᱮᱱᱟ ᱵᱤᱡᱩ, ᱵᱤᱡᱩ, ᱵᱤᱡᱩ ᱱᱚᱰᱮ ᱫᱚ᱾ ᱴᱮᱣ, ᱴᱮᱣ᱾ ᱥᱟᱞᱟ ᱵᱤᱡᱩᱣᱟᱜ ᱢᱟ ᱟᱹᱰᱤ ᱜᱟᱱ ᱪᱮᱫ ᱠᱚᱪᱚ ᱱᱚᱰᱮ ᱚᱰᱚᱠᱚᱜ ᱯᱟᱞᱮ᱾ ᱟᱵᱚ ᱡᱮ ᱥᱟᱵᱥᱠᱨᱟᱭᱤᱵ ᱟᱠᱟᱫ ᱠᱚᱣᱟ ᱠᱚ᱾ Hello. The person you are speaking with has put your call on hold. Please stay on the line. Phone ᱢᱮ ᱟᱨ ᱧᱮᱞᱤᱧ ᱢᱮ ᱢᱮᱛᱟᱭ ᱢᱮ, ᱰᱟᱭᱨᱮᱠᱴ ᱞᱟᱭᱤᱵᱷ ᱥᱳ ᱧᱮᱞᱤᱧ ᱢᱮ, ᱞᱟᱭᱤᱵᱷ ᱥᱳ ᱧᱮᱯᱮᱞ ᱠᱟᱛᱮ ᱞᱟᱝ ᱠᱟᱛᱷᱟᱜ᱾ ᱵᱟᱭ ᱚᱰᱚᱠ ᱠᱟᱱ ᱛᱟᱭᱟ ᱵᱤᱡᱩ, ᱵᱟᱢ ᱥᱟᱵᱥᱠᱨᱟᱭᱤᱵ ᱟᱠᱟᱫ ᱛᱟᱭᱟ? ᱵᱤᱡᱩ, ᱵᱟᱹᱧ ᱵᱟᱲᱟᱭᱟ᱾ ᱵᱟᱭ ᱥᱟᱵᱥᱠᱨᱟᱭᱤᱵ ᱟᱠᱟᱫ᱾ ᱦᱚᱯᱚᱱᱟᱜ ᱴᱩᱯᱨᱤ ᱜᱮ ᱧᱮᱞᱚᱜ ᱠᱟᱱᱟ᱾ ᱵᱟᱹᱵᱩᱣᱟᱜ ᱠᱟᱱᱟ᱾ ᱦᱳᱭ, ᱚᱱᱟ ᱫᱚ ᱤᱭᱟᱹ ᱨᱮ ᱦᱟᱸᱰᱮ ᱯᱚᱴᱚᱞ ᱱᱟᱜᱮᱴ ᱨᱮ᱾ ᱫᱟᱠᱟ ᱤᱥᱤᱱ ᱮᱱᱟ ᱪᱮ ᱵᱟᱝ? ᱫᱟᱠᱟ ᱵᱟᱭ ᱤᱥᱤᱱ ᱠᱟᱱᱟ ᱛᱟᱞᱮ᱾ ᱦᱮᱞᱳ, ᱦᱮᱞᱳ, ᱚᱠᱚᱭ ᱠᱟᱱᱟᱭ? ᱦᱮᱞᱳ᱾ ᱞᱟᱭᱤᱠ ᱠᱟᱜᱼᱟ ᱦᱚᱯᱚᱱ᱾ ᱱᱚᱰᱮ ᱤᱭᱟᱹᱜ ᱠᱷᱟᱱ ᱫᱚ ᱠᱟᱴᱟᱜᱼᱟ᱾ କାହିଁ ଅଛ? ଆଉ କିଛି କୁହ। ଓ ଭାଇ ସାହେବ, ଏଇଟା ଆସିଗଲା। ଆଜି ସ୍ପଟ ଗଲଣି? ᱦᱮᱡ ᱮᱱᱟ, ᱦᱮᱡ ᱮᱱᱟ, ᱞᱟᱰᱮᱱᱟᱜ ᱨᱮ ᱦᱮᱡ ᱮᱱᱟ᱾ ᱪᱮᱫ ᱵᱟᱭ ᱞᱮᱴ ᱜᱮ ᱫᱮᱠᱷᱟᱭ ᱤᱧᱟᱹᱜ ᱨᱮᱫᱚ᱾ ᱵᱷᱟᱹᱭ, ᱢᱚᱭᱩᱨ ᱥᱯᱳᱨᱴ ᱠᱟᱱ ᱥᱮᱱ ᱞᱮᱱᱟ ᱪᱮ ᱵᱟᱝ? ᱡᱟᱦᱳ, ᱢᱤᱫ ᱦᱚᱲ᱾ ᱦᱳᱭ᱾ ᱵᱤᱡᱩ ᱮᱱᱟᱢ ᱧᱮᱞ ᱠᱟᱜ ᱞᱮᱠᱟ ᱫᱟᱞ ᱠᱮᱜᱼᱟᱭ᱾ 6-4, 6-4, 6-4᱾ ᱦᱳᱭ, ᱰᱤᱭᱚᱨ ᱥᱟᱸᱜᱟᱛ, ᱰᱤᱭᱚᱨ ᱥᱟᱸᱜᱟᱛ᱾ ᱰᱤᱭᱚᱨ ᱥᱟᱸᱜᱟᱛ, ᱧᱮᱞ ᱢᱮ᱾ ᱚᱠᱟ ᱞᱮᱠᱟ ᱤᱭᱟᱹ ᱜᱮ? ᱮᱴᱟᱜ ᱞᱮᱠᱟ ᱤᱭᱟᱹᱧ ᱫᱚᱦᱚ ᱠᱟᱜ ᱪᱮᱫ ᱞᱮᱠᱟ? ᱵᱟᱝ ᱛᱟᱦᱮᱱᱟ, ᱤᱧ ᱢᱮᱥᱮᱡᱟᱢ ᱫᱚ, ᱦᱮᱸ? ᱱᱚᱜᱼᱚ ᱱᱚᱝᱠᱟ ᱦᱚᱸ, ᱱᱚᱝᱠᱟ ᱠᱷᱟᱱ ᱴᱷᱤᱠ ᱦᱤᱡᱩᱜᱼᱟ ᱪᱮ? ᱦᱳᱭ᱾ ᱥᱮ ᱥᱟᱵ ᱢᱮ ᱵᱤᱡᱩ ᱠᱷᱚᱱ᱾ ᱱᱤᱛᱚᱜ ᱪᱮᱫ ᱞᱮᱠᱟ ᱦᱤᱡᱩᱜ ᱠᱟᱱᱟ ᱧᱮᱞ ᱢᱮᱥᱮ ᱵᱤᱡᱩ᱾ ᱡᱷᱟᱯᱥᱟ᱾ ᱡᱷᱟᱯᱥᱟ ᱫᱚ ᱡᱷᱟᱯᱥᱟ ᱜᱮᱫᱚ, ᱢᱟᱱᱮ ᱥᱤᱫᱷᱟᱹ ᱦᱤᱡᱩᱜ ᱠᱟᱱᱟ ᱪᱚ᱾ ᱦᱚᱸ, ᱥᱤᱫᱷᱟᱹ ᱫᱚ ᱦᱮᱡ ᱟᱠᱟᱱᱟ᱾ ᱦᱳᱭ᱾ ᱚᱠᱟᱨᱮ ᱪᱮᱫ ᱧᱮᱞ ᱥᱟᱱᱟᱧ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱢᱟᱱᱮ ᱚᱠᱟᱨᱮ ᱚᱱᱟ ᱫᱚᱨᱡᱟ ᱠᱚ, ᱚᱠᱚᱭ ᱫᱚᱨᱡᱟ ᱦᱚᱸ ᱠᱚᱢᱮᱱᱴᱟ, ᱦᱮᱸ? ᱮᱱᱠᱷᱟᱱ ᱚᱠᱟᱨᱮᱢ ᱧᱮᱞᱟ ᱚᱱᱟ ᱠᱚᱢᱮᱱᱴ? ᱢᱟᱱᱮ ᱯᱷᱮᱥᱵᱩᱠ ᱞᱮᱠᱟ ᱥᱮ? ᱦᱳᱭ᱾ ᱤᱧᱟᱹᱜ ᱫᱚᱧ ᱚᱯᱷ ᱦᱟᱛᱟᱲᱮᱜᱼᱟ, ᱟᱨ 10% ᱢᱮᱱᱟᱜᱼᱟ, ᱢᱟᱱᱮ ᱪᱮᱫ ᱠᱚ ᱞᱟᱹᱭᱟ, ᱚᱱᱟ ᱵᱟᱹᱧ ᱪᱟᱵᱟ ᱟᱠᱟᱫᱼᱟ, 90%᱾ ᱥᱮᱵᱷ ᱦᱟᱭᱞᱟᱭᱤᱴ, ᱥᱮᱭᱟᱨ᱾ ᱚᱱᱟ ᱵᱟᱹᱧ ᱪᱟᱵᱟ ᱟᱠᱟᱫᱼᱟ, ᱟᱨ 10 ᱢᱮᱱᱟᱜ ᱛᱤᱧᱟᱹ᱾ ᱫᱟᱠᱟ ᱥᱮᱴᱮᱨ᱾ Welcome to live chat. এই ছাড়ো, ছাড়ো। ᱭᱟ ᱞᱟᱭᱤᱠ᱾ ᱠᱚᱢᱮᱱᱴ ᱫᱚ ᱵᱟᱝ᱾ ᱱᱚᱰᱮ ᱠᱚᱨᱟᱣ ᱯᱟᱲᱟᱜᱼᱟ᱾ ᱱᱚᱜᱼᱚ ᱱᱚᱰᱮ ᱚᱰᱚᱠᱚᱜᱼᱟ ᱦᱩᱱᱟᱹᱝ ᱴᱚᱯ ᱥᱮᱭᱟᱨ᱾ ᱪᱮᱫ ᱞᱮᱠᱟ ᱵᱟᱭ ᱦᱤᱡᱩᱜ ᱠᱟᱱᱟ ᱚᱠᱟᱨᱮ ᱥᱮᱴᱤᱝ? ᱛᱮᱦᱮᱧ ᱫᱚ ᱥᱩᱠᱨᱤ ᱡᱤᱞ ᱵᱚ ᱩᱛᱩᱭᱟ ᱥᱮ? ᱪᱮᱫ ᱟᱭᱟᱜ ᱞᱚᱞᱚᱣᱟᱜ ᱛᱮ ᱮᱢᱟᱫ ᱞᱤᱧᱟᱭ ᱪᱷᱚᱸᱪ᱾ ᱠᱚᱢ ᱜᱮᱭᱟ ᱯᱟᱨᱥᱮᱱᱴ ᱦᱚᱸ, ᱪᱟᱨᱡᱽ ᱠᱚ ᱵᱟᱭ ᱦᱤᱡᱩᱜ ᱠᱟᱱ ᱫᱚ᱾ ᱵᱷᱤᱰᱤᱭᱳ ᱪᱟᱨᱡᱽ ᱠᱚᱨᱵᱤ ᱦᱮᱞᱟ᱾ ᱚᱸᱰᱮ ᱵᱟᱭ ᱫᱮᱠᱷᱟᱜ ᱚᱸᱰᱮ᱾ ᱭᱟ, ᱱᱚᱰᱮᱢ ᱪᱟᱴᱟ, ᱚᱱᱟ ᱤᱭᱟᱹᱭᱟᱢ ᱛᱚᱵᱮ ᱛᱚ ᱚᱞᱟ ᱛᱚᱵᱮ ᱛᱚ᱾ ᱦᱳᱭ ᱛᱚ ᱵᱟᱝᱟ, ᱱᱚᱰᱮ ᱵᱟᱭ ᱦᱤᱡᱩᱜ ᱠᱟᱹᱱᱟᱹᱧ ᱢᱮᱱᱮᱫᱼᱟ᱾ ᱱᱚᱰᱮ ᱜᱮ ᱦᱤᱡᱩᱜᱼᱟ ᱪᱮᱫ ᱞᱮᱠᱟᱛᱮ? ᱡᱟᱦᱟᱸᱭ ᱤᱭᱟᱹᱭᱟ ᱛᱚᱵᱮ ᱥᱮ ᱦᱤᱡᱩᱜᱼᱟ᱾ ᱦᱤᱡᱩᱜᱼᱟ, ᱵᱟᱭ ᱪᱟᱴ ᱟᱠᱟᱱ ᱫᱚ᱾ ᱱᱚᱰᱮᱢ ᱪᱟᱴᱤᱝ ᱡᱟᱦᱟᱸᱭ ᱦᱚᱲ ᱚᱞᱟ ᱛᱚᱵᱮ ᱥᱮ ᱦᱤᱡᱩᱜᱼᱟ, ᱵᱟᱝᱠᱷᱟᱱ ᱫᱚ ᱵᱤᱱᱟᱹ ᱤᱭᱟᱹ ᱫᱚ ᱵᱟᱭ ᱦᱤᱡᱩᱜᱼᱟ᱾ ᱦᱳᱭ ᱤᱭᱟᱹ ᱛᱚ, ᱢᱮ᱾ ᱚᱱᱟᱜᱮ ᱤᱧ ᱢᱟ ᱵᱟᱭ ᱦᱤᱡᱩᱜ ᱟᱢ ᱚᱞ ᱢᱮᱥᱮ ᱦᱤᱡᱩᱜᱼᱟ ᱪᱮ ᱵᱟᱝ? ᱱᱚᱰᱮ ᱧᱮᱞ ᱢᱮ᱾ ᱱᱚᱰᱮ ᱮᱱᱠᱷᱟᱱ ᱦᱤᱡᱩᱜᱼᱟ᱾ ᱪᱮᱫ ᱮᱢ ᱚᱞᱟ? ᱱᱚᱰᱮ ᱧᱮᱞ ᱢᱮ᱾ ᱱᱚᱰᱮ ᱮᱱᱠᱷᱟᱱ ᱦᱤᱡᱩᱜᱼᱟ᱾ ᱪᱮᱫ ᱮᱢ ᱚᱞᱟ? ᱡᱟᱦᱟᱱᱟᱜ ᱜᱮᱢ ᱚᱞᱟ᱾ ᱪᱮᱫ ᱯᱮ ᱩᱛᱩᱭᱮᱫᱼᱟ? ᱥᱩᱠᱨᱤ ᱡᱤᱞ ᱞᱮᱴᱚ᱾ ᱱᱚᱰᱮ ᱫᱮᱠᱷᱟᱣ ᱢᱮ᱾ ᱪᱮᱫ? ᱩᱠᱩᱨᱤᱡ? ᱱᱚᱜᱼᱚᱭ ᱨᱮ᱾ ᱦᱳᱭ, ᱪᱟᱞᱟᱣᱮᱱᱟ᱾ Hello, hello. ᱱᱤᱛᱚᱜ ᱫᱚ ᱪᱟᱞᱟᱜᱼᱟ᱾ ᱟᱫᱚ ᱵᱟᱠᱚ ᱞᱟᱭᱤᱠ, ᱵᱟᱠᱚ ᱤᱭᱟᱹᱭᱮᱫ ᱫᱚ᱾ ᱵᱟᱝ, ᱚᱱᱟ ᱫᱚ ᱤᱭᱟᱹ, ᱚᱱᱮ ᱪᱮᱫ, ᱡᱟᱦᱟᱸ ᱥᱚᱠᱛᱚ ᱜᱟᱱ ᱥᱟᱵᱥᱠᱨᱟᱭᱵᱟᱨ ᱠᱚ ᱛᱟᱦᱮᱸ ᱠᱚᱜᱼᱟ, ᱮᱱᱠᱷᱟᱱ ᱩᱱᱠᱩ ᱞᱟᱭᱤᱵᱷ ᱛᱟᱦᱮᱸ ᱥᱮ, ᱮᱱᱠᱷᱟᱱ ᱚᱸᱰᱮ ᱫᱚ ᱪᱟᱞᱟᱜᱼᱟ᱾ ᱚᱱᱮ ᱪᱮᱫ, ᱡᱟᱦᱟᱸ ᱪᱮᱫ, ᱛᱤᱱᱟᱹᱜ ᱠᱚᱢᱮᱱᱴᱟ, ᱮᱱᱠᱷᱟᱱ ᱚᱸᱰᱮ ᱨᱟᱠᱟᱵᱼᱟ᱾ ᱠᱟᱹᱴᱤᱡ ᱱᱚᱝᱠᱟ ᱵᱚᱭ ᱪᱟᱨᱡᱽ ᱮᱱᱟᱭ, ᱚᱠᱚᱭ ᱠᱟᱱᱟᱭ ᱩᱱᱤ? ᱟᱨᱮ ᱢᱩᱥᱠᱤᱞ, ᱪᱟᱨᱡᱽ ᱦᱚᱸ ᱵᱟᱠᱚ ᱧᱮᱞᱚᱜ ᱠᱟᱱᱟ ᱱᱚᱰᱮ, ᱴᱷᱤᱠ ᱜᱮᱭᱟ᱾ ᱯᱟᱸᱪ, ᱪᱟᱨ, ᱯᱟᱸᱪ᱾ ᱯᱮ ᱦᱚᱲ ᱜᱮᱠᱚ ᱞᱟᱭᱤᱠ᱾ ᱛᱤᱱᱟᱹᱜ ᱭᱟ? ᱪᱟᱨ ᱡᱚᱱ ᱯᱮ ᱣᱟᱪᱤᱝ᱾ ᱠᱚᱢᱮᱱᱴ ᱯᱮ, ᱠᱚᱢᱮᱱᱴ ᱯᱮ, ᱞᱟᱹᱭ ᱦᱟᱯᱮ ᱟᱞᱮ ᱪᱮᱫ ᱞᱮ ᱩᱛᱩᱭᱮᱫᱼᱟ ᱛᱮᱦᱮᱧ? ᱛᱤᱱᱟᱹᱜ ᱟᱭᱴᱮᱢ ᱵᱟᱯᱨᱮ, ᱟᱹᱰᱤ ᱪᱮᱫ ᱞᱮᱠᱟ ᱨᱮᱭᱟᱲ ᱠᱟᱱᱟ᱾ ᱡᱚᱛᱚ ᱜᱮ ᱯᱮᱴᱮᱡ ᱠᱟᱱᱟ᱾ ᱟᱨ ᱱᱚᱜᱼᱚᱭ ᱪᱮᱫ ᱞᱮᱠᱟ ᱥᱟᱰᱮ, ᱪᱩᱞᱦᱟᱹᱧ ᱫᱮᱠᱷᱟᱣ ᱧᱚᱜᱟ, ᱪᱩᱞᱦᱟᱹ᱾ ᱨᱩᱢᱰᱤ ᱜᱮ ᱥᱮᱸᱜᱮᱞ ᱡᱩᱞᱩᱜ ᱠᱟᱱᱟ᱾ ᱪᱮᱫ ᱞᱮᱠᱟ ᱯᱩᱨᱟᱹ ᱠᱚᱰᱟ ᱥᱮᱸᱜᱮᱞ ᱞᱮ ᱡᱩᱞ ᱟᱠᱟᱜᱼᱟ, ᱥᱚᱠᱛᱚ ᱨᱮᱭᱟᱲ ᱠᱟᱱᱟ, ᱚᱱᱟ ᱦᱤᱥᱟᱹᱵ ᱛᱮ ᱟᱹᱰᱤ ᱜᱟᱱ ᱥᱮᱸᱜᱮᱞ ᱞᱮ ᱤᱭᱟᱹᱜ ᱠᱟᱱᱟ᱾ ᱟᱨ ᱫᱟᱠᱟ ᱞᱮ ᱡᱩᱨᱩᱜ ᱠᱟᱱᱟ, ᱫᱟᱠᱟ ᱞᱮ ᱪᱚᱸᱫᱟ ᱟᱠᱟᱜᱼᱟ᱾ ᱫᱟᱠᱟ ᱤᱥᱤᱱᱮᱱ ᱯᱚᱨᱮ ᱩᱛᱩ ᱱᱟᱦᱟᱜ ᱞᱮ ᱪᱚᱸᱫᱟᱭᱟ᱾ ᱞᱚᱜᱚᱱ ᱫᱷᱟᱨᱟ ᱠᱚᱢᱮᱱᱴ ᱯᱮ, ᱪᱮᱫ ᱞᱮ ᱩᱛᱩᱭᱟ, ᱞᱟᱹᱭ ᱟᱯᱮᱭᱟᱞᱮ᱾ ᱠᱚᱢᱮᱱᱴ ᱯᱮ ᱛᱟᱵᱚᱱ, ᱠᱚᱢᱮᱱᱴ ᱯᱮ, ᱠᱚᱢᱮᱱᱴ ᱯᱮ, ᱞᱟᱹᱭ ᱟᱯᱮᱭᱟᱞᱮ ᱪᱮᱫ ᱞᱮ ᱵᱚᱭᱦᱟ ᱠᱚ, ᱩᱛᱩᱭᱟ᱾ ᱞᱟᱹᱭ ᱯᱮ, ᱠᱚᱢᱮᱱᱴ ᱯᱮ᱾ ᱟᱨ ᱠᱩᱞᱤ ᱞᱮᱯᱮ ᱪᱮᱫ ᱯᱮ ᱩᱛᱩᱭᱟ᱾ ᱞᱟᱹᱭ ᱟᱯᱮᱭᱟᱞᱮ ᱵᱤᱨ ᱡᱤᱞ ᱠᱚᱪᱮ, ᱱᱚᱝᱠᱟ ᱟᱵᱚ ᱞᱮᱠᱟ ᱥᱤᱢ ᱡᱤᱞ, ᱯᱷᱟᱨᱟᱢ ᱡᱤᱞ, ᱪᱮ ᱢᱩᱱᱜᱟᱹ ᱟᱲᱟᱜ᱾ ᱛᱮᱦᱮᱧ ᱫᱚ ᱵᱟᱫᱟᱢ ᱦᱟᱴ ᱞᱮ ᱪᱟᱞᱟᱣ ᱞᱮᱱᱟ᱾ ᱵᱟᱫᱟᱢ ᱵᱟᱝ, ᱵᱚᱫᱲᱟ ᱦᱟᱴ᱾ ᱦᱚᱯᱚᱱ ᱞᱟᱹᱭ ᱢᱮ᱾ ᱪᱮᱫ ᱮᱢ ᱞᱟᱹᱭᱟ? ᱵᱚᱫᱲᱟ ᱦᱟᱴ ᱞᱮ ᱪᱟᱞᱟᱣ ᱞᱮᱱᱟ ᱢᱮᱱᱛᱮ᱾ ᱠᱟᱴᱤ ᱞᱮᱜᱮ ᱵᱚ ᱛᱮᱦᱮᱧ ᱤᱱᱟᱹᱜ ᱜᱮ᱾ ᱰᱮᱞᱤ ᱡᱚᱛᱚ ᱫᱤᱱ ᱱᱤᱱᱟᱹᱜ ᱛᱟᱦᱮᱱ, ᱛᱤᱱᱟᱹᱜ ᱥᱚᱢᱚᱭ ᱵᱚᱲᱟ? ᱛᱤᱱᱟᱹᱜ ᱦᱚᱯᱚᱱ, ᱛᱤᱱᱟᱹᱜ ᱥᱚᱢᱚᱭ? 6ᱴᱟ᱾ ᱦᱮᱸ, ᱫᱤᱱ 6ᱴᱟ 45᱾ 6ᱴᱟ 45 ᱨᱮᱯᱮ ᱧᱮᱞ ᱞᱮᱭᱟ ᱟᱞᱮ ᱛᱤᱱᱤ ᱢᱩᱨᱛᱤ ᱞᱟᱭᱤᱵᱷ ᱵᱷᱤᱰᱤᱭᱳ ᱨᱮ᱾ ᱞᱟᱭᱤᱵᱷ ᱵᱷᱤᱰᱤᱭᱳ ᱨᱮ ᱪᱮᱫ ᱞᱮᱠᱟ ᱰᱮᱞᱤ ᱞᱮ ᱟᱭᱴᱮᱢ ᱞᱮ ᱪᱮᱧᱡᱮᱜᱼᱟ᱾ ᱟᱭᱴᱮᱢ ᱞᱮ ᱫᱮᱠᱷᱟᱣ ᱯᱮᱭᱟ᱾ ᱟᱹᱰᱤ ᱯᱟᱹᱪᱷᱞᱟᱹ ᱛᱮ ᱨᱚᱲᱮᱫ ᱚᱱᱟ ᱪᱮ? ᱦᱳᱭ᱾ ᱵᱟᱵᱟᱢ ᱫᱟᱲᱮᱭᱟᱜᱼᱟ᱾ ᱚᱠᱚᱭ ᱠᱟᱱᱟᱭ ᱴᱩ ᱞᱟᱭᱤᱵᱷ? ᱚ᱾ ᱦᱳᱭ, ᱴᱷᱤᱠ ᱜᱮᱭᱟ᱾ ᱫᱚᱦᱚᱭᱮᱫᱼᱟ ᱞᱮ᱾ ᱦᱳᱭ, ᱴᱷᱤᱠ ᱜᱮᱭᱟ, ᱫᱟᱠᱟ ᱩᱛᱩ ᱞᱮ ᱪᱚᱸᱫᱟ ᱞᱟᱹᱜᱤᱫ ᱱᱤᱛᱚᱜ ᱫᱚ ᱵᱷᱟᱹᱭ᱾ ᱨᱟᱵᱟᱝ ᱠᱟᱱᱟ, ᱫᱟᱠᱟ ᱠᱚᱞᱮ ᱡᱚᱢ ᱞᱟᱹᱜᱤᱫ, ᱤᱥᱤᱱ ᱦᱩᱭᱩᱜ ᱠᱟᱱᱟ ᱛᱟᱞᱮ᱾ ᱱᱤᱛᱚᱜ ᱫᱚᱞᱮ ᱫᱚᱦᱚᱭᱮᱫᱼᱟ, ᱵᱟᱭ ᱵᱟᱭ᱾ ᱚᱠᱟᱨᱮ ᱠᱟᱹᱴᱤᱡ ᱟᱵᱟᱨ ᱚᱱᱟ ᱫᱚ?